ᱟᱹᱜᱩ ᱢᱮ, ᱟᱹᱜᱩ, ᱦᱟᱹᱱᱤ ᱫᱮ ᱢᱮ, ᱫᱮ ᱢᱮ, ᱫᱮ ᱢᱮ᱾ ᱦᱟᱱᱮ, ᱦᱟᱱᱮ ᱢᱚᱴᱟ, ᱢᱚᱴᱟ ᱢᱚᱴᱩ᱾ ᱢᱟᱭᱟ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱮᱱᱟᱜ ᱯᱟᱞᱮ ᱱᱟᱯᱟᱭ ᱨᱮᱜᱮ ᱢᱮᱱᱟᱜ ᱯᱮᱭᱟ ᱢᱮᱱᱮᱜ ᱟᱹᱧ᱾ ᱟᱨᱮ ᱵᱷᱟᱹᱵᱤᱛᱤ ᱟᱹᱧ ᱱᱟᱯᱟᱭ ᱨᱮᱜᱮ ᱯᱟᱞᱮᱱ ᱢᱮᱱᱟᱜ ᱯᱮᱭᱟ᱾ ᱟᱨ ᱱᱤᱛᱚᱜ ᱢᱟ ᱟᱹᱰᱤ ᱜᱷᱟᱹᱲᱤᱡ ᱜᱚᱫ ᱱᱟ, ᱟᱨ 4ᱴᱟ ᱜᱚᱫ ᱱᱟ, 4ᱴᱟ ᱵᱟᱡᱟᱣ ᱜᱚᱫ ᱱᱟ, 4ᱴᱟ ᱢᱟᱱᱮ 4ᱴᱟ, 4:30 ᱜᱟᱱ ᱵᱟᱡᱟᱣᱮᱱᱟ, ᱚᱱᱟᱛᱮᱧ ᱫᱚᱛᱚ ᱟᱠᱟ ᱠᱟᱱᱟ᱾ ᱚᱱᱛᱮ ᱨᱮ ᱛᱟᱺᱜᱤ ᱟᱠᱟᱫ ᱵᱚᱱᱟ᱾ ᱟᱨ ᱫᱮᱞᱟ ᱵᱷᱤᱰᱤᱭᱳ ᱨᱮᱜᱮ ᱛᱟᱦᱮᱸ ᱠᱚᱜ ᱯᱮ, ᱟᱨ ᱚᱠᱟ ᱥᱮᱫ ᱤᱧ ᱪᱟᱞᱟᱜ ᱠᱟᱱᱟ ᱚᱱᱟ ᱢᱟ ᱱᱟᱦᱟᱜ ᱯᱮ ᱴᱷᱤᱠᱟᱹ ᱫᱟᱲᱮᱭᱟᱜ ᱜᱮᱭᱟ᱾ ᱡᱟᱦᱟᱸ ᱨᱮ ᱥᱮᱴᱮᱨᱚᱜ ᱠᱟᱛᱷᱟ ᱱᱟᱜ, ᱚᱸᱰᱮ ᱱᱟᱦᱟᱜ ᱵᱚᱱ ᱥᱮᱴᱮᱨ ᱜᱚᱫ ᱱᱟ᱾ ᱟᱨ ᱛᱟᱨᱟᱥᱤᱧ ᱜᱚᱫ ᱱᱟ᱾ ᱥᱩᱨ ᱨᱮᱱ ᱦᱚᱲ ᱫᱚᱢ ᱜᱷᱟᱹᱲᱤᱡ ᱧᱚᱜ ᱜᱮᱭᱟ, ᱟᱨ ᱪᱮᱫ ᱮᱢ ᱢᱮᱱᱟ, ᱵᱟᱹᱨᱩᱫ ᱠᱚᱠᱚ ᱰᱷᱟᱹᱭᱮᱜᱼᱟ ᱥᱚᱨᱦᱟᱭ ᱡᱩᱜᱽ ᱛᱮ᱾ ᱟᱨ ᱱᱚᱜᱼᱚ ᱱᱚᱛᱮ ᱱᱟᱦᱟᱜ ᱵᱚᱱ ᱪᱟᱞᱟᱜᱼᱟ᱾ ᱧᱟᱢ ᱠᱮᱫ, ᱧᱟᱢ ᱠᱮᱫ, ᱛᱷᱤᱨ ᱠᱮᱫ ᱮᱴᱟᱜ ᱥᱮᱫ᱾ ᱚ, ᱢᱟᱭᱟ, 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 ᱢᱟᱭᱟ᱾ 12 ᱵᱟᱡᱟᱣ ᱠᱟᱫᱟ᱾ ᱯᱟᱨᱚᱢ ᱜᱚᱫ ᱱᱟᱭ, ᱯᱟᱨᱚᱢ ᱜᱚᱫ ᱱᱟᱭ᱾ ᱥᱟᱥᱟᱝᱤᱡ ᱮ ᱧᱟᱢ ᱞᱟᱜᱼᱟ, ᱜᱳᱞ ᱦᱩᱭ ᱞᱟᱜᱼᱟᱭ ᱦᱩᱱᱟᱹᱝ᱾ ᱟᱫᱚ ᱯᱟᱨᱚᱢ ᱜᱚᱫ ᱱᱟ᱾ ᱱᱤᱛᱚᱜ ᱫᱚᱠᱚ ᱪᱟᱯᱟᱫ ᱜᱚᱫᱟ, ᱵᱟᱨᱦᱮ ᱜᱚᱫ ᱞᱮᱱᱟ, ᱪᱟᱯᱟᱫ ᱜᱚᱫᱮᱜᱼᱟ ᱱᱟᱦᱟᱜ ᱠᱚ᱾ ᱦᱟᱲᱟᱢ ᱦᱟᱰᱜᱟᱨ ᱴᱤᱢ ᱧᱟᱢ ᱠᱮᱫᱟᱭ ᱟᱨᱦᱚᱸ, ᱮᱠᱫᱚᱢᱮ ᱦᱟᱹᱴᱩᱡ ᱨᱩᱣᱟᱹᱲ ᱠᱮᱜᱼᱟ, ᱟᱨᱦᱚᱸ ᱧᱟᱢ ᱠᱮᱫᱟ ᱥᱟᱥᱟᱝᱤᱡ, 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 ᱥᱟᱥᱟᱝᱤᱡ ᱜᱮ, ᱥᱟᱥᱟᱝᱤᱡ ᱜᱮ ᱛᱷᱤᱭᱟᱹ ᱞᱟᱜᱼᱟᱭ, ᱜᱳᱞ ᱜᱚᱫ ᱱᱟ᱾ ᱤᱭᱟᱹ ᱜᱳᱞ ᱜᱚᱫ ᱠᱟᱫᱟ ᱠᱚ᱾ ᱮᱠᱫᱚᱢ ᱢᱤᱫᱴᱟᱝ ᱜᱳᱞ ᱛᱮ ᱱᱟᱦᱟᱜ ᱠᱚ ᱫᱟᱲᱮ ᱜᱚᱫ ᱟᱠᱟᱱᱟ᱾ ᱦᱮᱴ ᱭᱟ, ᱢᱤᱫᱴᱟᱝ ᱜᱳᱞ ᱢᱟᱲᱟᱝ ᱜᱚᱫ ᱟᱠᱟᱱᱟ᱾ ᱢᱤᱫᱴᱟᱝ ᱠᱚ ᱜᱳᱞ ᱟᱠᱟᱫᱼᱟ, ᱢᱟᱲᱟᱝ ᱜᱚᱫ ᱟᱠᱟᱱᱟ ᱠᱚ ᱱᱟᱦᱟᱜ᱾ ᱟᱨ ᱱᱚᱰᱮ ᱟᱹᱰᱤ ᱡᱳᱨ ᱠᱚ ᱵᱩᱡᱷᱟᱹᱣ ᱵᱩᱡᱷᱤᱜ ᱠᱟᱱᱟ ᱱᱟᱦᱟᱜ ᱛᱟᱵᱚᱱ᱾ ᱟᱨ ᱮᱱᱮᱡ ᱨᱮᱫᱚ ᱚᱱᱠᱟ ᱦᱩᱭ ᱵᱟᱲᱟᱜ ᱜᱮᱭᱟ, ᱟᱞᱚᱯᱮ ᱟᱹᱲᱤᱥᱚᱜᱼᱟ ᱦᱮᱸᱫᱮ ᱠᱚᱦᱚᱸ᱾ ᱱᱟᱦᱟᱜ ᱦᱮᱸᱫᱮ ᱠᱚᱠᱚ ᱧᱟᱢ ᱜᱚᱫ ᱟᱠᱟᱫᱼᱟ ᱛᱟᱜᱽᱲᱟ᱾ ᱦᱮᱴ ᱭᱟ, ᱟᱹᱣᱨᱤ ᱱᱟᱦᱟᱜ ᱠᱚ ᱥᱮᱱᱴᱟᱨᱟ ᱛᱟᱵᱚᱱ᱾ ᱟᱨ ᱥᱟᱵ ᱵᱟᱲᱟ ᱜᱚᱫ ᱠᱮᱜᱼᱟ᱾ ᱦᱮᱸᱫᱮᱡ, ᱦᱮᱸᱫᱮᱡ, ᱟᱨᱦᱚᱸ ᱦᱮᱸᱫᱮᱡ ᱜᱮ, ᱦᱮᱸᱫᱮᱡ ᱯᱚᱨᱮ ᱟᱨᱦᱚᱸ ᱦᱮᱸᱫᱮᱡ, ᱵᱟᱝᱟ, ᱯᱟᱨᱚᱢ ᱱᱤᱛᱚᱜ ᱫᱚ ᱥᱟᱥᱟᱝᱤᱡ, ᱥᱟᱥᱟᱝᱤᱡ, ᱥᱟᱥᱟᱝᱤᱡ ᱯᱚᱨᱮ ᱦᱮᱸᱫᱮᱡ, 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 ᱟᱣᱩᱴ ᱜᱚᱫ ᱱᱟᱭ, ᱯᱟᱨᱚᱢ ᱜᱚᱫ ᱱᱟᱭ, ᱵᱚᱞ ᱫᱟᱹᱲ ᱵᱟᱦᱨᱮ ᱜᱚᱫ ᱱᱟ᱾ ᱫᱟᱹᱲ ᱵᱟᱦᱨᱮ ᱜᱚᱫ ᱟᱠᱟᱱᱟᱭ ᱟᱨ ᱯᱟᱨᱚᱢ ᱜᱚᱫ ᱱᱟ᱾ ᱱᱤᱛᱚᱜ ᱧᱟᱢ ᱟᱠᱟᱫᱮᱭᱟ, ᱥᱟᱥᱟᱝᱤᱡ ᱮ ᱧᱟᱢ ᱟᱠᱟᱫᱮᱭᱟ, ᱛᱷᱤᱭᱟᱹ ᱠᱮᱫ, ᱟᱨᱮ, ᱟᱨᱮ, ᱟᱨᱮ᱾ ᱟᱹᱣᱨᱤ ᱛᱷᱤᱭᱟᱹᱭᱟ, ᱛᱷᱤᱭᱟᱹᱭ ᱦᱩᱭ ᱞᱮᱜᱼᱟᱭ, ᱟᱫᱚ ᱵᱟᱭ ᱛᱷᱤᱭᱟᱹ ᱞᱮᱜᱼᱟ᱾ ᱮᱠᱫᱚᱢ ᱦᱮᱸᱫᱮᱡ ᱮ ᱛᱷᱤᱭᱟᱹ ᱨᱩᱣᱟᱹᱲ ᱠᱮᱜᱼᱟ ᱫᱟᱦᱲᱟ᱾ ᱛᱤᱱᱟᱹᱜ ᱵᱟᱡᱟᱣᱮᱱᱟ? ᱪᱮᱞᱮ ᱢᱮᱜᱷᱨᱟᱭ? ᱢᱮᱜᱷᱨᱟᱭ ᱠᱚᱲᱟ᱾ ᱧᱟᱢ ᱠᱮᱫᱮᱭᱟ, ᱥᱟᱥᱟᱝᱤᱡ ᱜᱮ ᱧᱟᱢ ᱠᱮᱫᱮᱭᱟ, ᱧᱟᱢ ᱠᱮᱫᱮᱭᱟ, ᱥᱟᱥᱟᱝᱤᱡ ᱜᱮ ᱧᱟᱢ ᱠᱮᱫᱮᱭᱟᱭ᱾ ᱟᱨᱦᱚᱸ ᱥᱟᱥᱟᱝᱤᱡ ᱜᱮ ᱧᱟᱢ ᱠᱟᱫᱮᱭᱟ, ᱜᱳᱞ ᱜᱮ᱾ ᱢᱟᱢᱟ ᱦᱮᱰ ᱟᱹᱰᱤ ᱠᱚᱲᱟᱭ ᱟᱴᱠᱟᱣ ᱞᱟᱜᱼᱟ, ᱮᱠᱫᱚᱢ ᱜᱩᱞᱤ ᱟᱨᱦᱚᱸᱭ ᱥᱟᱵ ᱠᱮᱜᱼᱟ, ᱤᱥ, ᱫᱷᱟᱲ ᱫᱷᱩᱲ, ᱫᱷᱟᱲ ᱫᱷᱩᱲ᱾ ᱥᱟᱥᱟᱝᱤᱡ, ᱵᱟ, ᱥᱟᱥᱟᱝᱤᱡ ᱯᱚᱨᱮ ᱟᱨᱦᱚᱸ ᱥᱟᱥᱟᱝᱤᱡ ᱦᱮᱰ ᱥᱟᱜᱚᱨ ᱠᱮᱫᱟ᱾ ᱠᱚᱲᱟᱭ ᱥᱩᱴᱤᱝ ᱮᱜᱼᱟ ᱱᱟᱦᱟᱜ, ᱢᱟᱹᱨ, ᱢᱟᱹᱨ, ᱢᱟᱹᱨ᱾ ᱞᱮᱯᱷᱨᱤ ᱜᱚᱢᱠᱮ ᱦᱚᱨᱮᱱᱮ ᱵᱟᱡᱟᱣ ᱜᱚᱫ ᱟᱠᱟᱫᱼᱟ᱾ ᱛᱷᱤᱭᱟᱹ ᱠᱟᱭ ᱟᱹᱰᱤ ᱮᱴᱟᱜ ᱥᱮᱫ ᱮ ᱛᱷᱤᱭᱟᱹ ᱞᱟᱜᱼᱟ᱾ ᱱᱤᱛᱚᱜ ᱥᱟᱥᱟᱝᱤᱡ ᱮ ᱧᱟᱢ ᱠᱮᱫᱮᱭᱟ, ᱥᱟᱥᱟᱝᱤᱡ ᱜᱮ ᱱᱤᱛᱚᱜ ᱦᱚᱸᱭ ᱧᱟᱢᱮᱭᱟ᱾ ᱥᱟᱥᱟᱝᱤᱡ ᱜᱮ ᱧᱟᱢ ᱞᱮᱫᱮᱭᱟᱭ, ᱥᱟᱥᱟᱝᱤᱡ ᱜᱮ ᱧᱟᱢ ᱟᱠᱟᱫᱮᱭᱟᱭ, ᱥᱟᱥᱟᱝᱤᱡ ᱜᱮ, ᱥᱟᱥᱟᱝᱤᱡ ᱜᱮ ᱜᱳᱞ ᱯᱩᱪᱩᱡ, ᱜᱳᱞ ᱯᱩᱪᱩᱡ, ᱟᱹᱰᱤ ᱠᱚᱲᱟᱭ ᱥᱟᱵ ᱠᱮᱫᱟ᱾ ᱱᱤᱛᱚᱜ ᱦᱮᱸᱫᱮᱡ ᱯᱟᱨᱚᱢ ᱦᱚᱪᱚ ᱜᱚᱫ ᱠᱟᱫᱮᱭᱟ, ᱞᱟᱜᱟᱭᱮᱱᱟᱭ ᱞᱟᱜᱟ᱾ ᱦᱮᱸᱫᱮᱡ ᱜᱳᱞ ᱜᱚᱫ ᱠᱟᱫᱟᱭ, ᱦᱮᱰ ᱭᱟ, ᱥᱟᱥᱟᱝᱤᱡ ᱮ ᱜᱳᱞ ᱜᱚᱫ ᱠᱟᱫᱟ, ᱵᱟᱨᱭᱟ᱾ ᱟᱠᱚ ᱛᱮᱜᱮ, ᱟᱠᱚᱣᱟᱜ ᱜᱳᱞ ᱛᱮᱜᱮ ᱟᱹᱰᱤ ᱤᱭᱟᱹ, ᱟᱹᱰᱤ ᱵᱟᱨᱭᱟ ᱠᱚ ᱜᱳᱞ ᱜᱚᱫ ᱠᱟᱫᱟ ᱱᱟᱦᱟᱜ ᱛᱟᱵᱚᱱ᱾ ᱟᱹᱰᱤ ᱥᱴᱟᱨ ᱠᱷᱤᱞᱟᱲᱤ ᱫᱚ ᱛᱟᱠᱚ ᱢᱮᱱᱟᱜ ᱠᱚᱫᱚ᱾ ᱟᱹᱰᱤ ᱟᱨ ᱯᱚᱥᱲᱟ᱾ ᱦᱚᱸ, ᱯᱚᱥᱲᱟ ᱦᱚᱸ᱾ ᱦᱮᱸᱫᱮ, ᱦᱮᱸᱫᱮ, ᱦᱮᱸᱫᱮᱡ ᱜᱮ᱾ ᱱᱤᱛᱚᱜ ᱨᱩᱫ ᱜᱷᱩᱴᱩ ᱠᱚᱲᱟ ᱠᱟᱱᱟ ᱠᱚ, ᱦᱮᱸᱫᱮ ᱠᱚᱫᱚ ᱨᱩᱫ ᱜᱷᱩᱴᱩ᱾ ᱴᱷᱤᱠ ᱜᱮᱭᱟ, ᱴᱷᱤᱠ ᱜᱮᱭᱟ, ᱟᱨᱦᱚᱸᱭ ᱜᱟᱨᱟᱢ ᱨᱩᱣᱟᱹᱲ ᱠᱮᱜᱼᱟ, ᱟᱨᱦᱚᱸ ᱛᱩᱭᱩ ᱜᱷᱩᱴᱩ, ᱦᱮᱰ ᱭᱟ, ᱨᱩᱫ ᱜᱷᱩᱴᱩ᱾ ᱟᱨᱦᱚᱸᱭ ᱛᱷᱤᱭᱟᱹ ᱠᱮᱜᱼᱟ ᱥᱟᱥᱟᱝ᱾ ᱮᱠᱫᱚᱢ, ᱮᱠᱫᱚᱢ, ᱮᱠᱫᱚᱢ ᱵᱟᱱᱟᱨ, ᱮᱠᱫᱚᱢ ᱦᱮᱸᱫᱮ ᱦᱮᱴᱟ ᱥᱟᱥᱟᱝ ᱤᱡ ᱮ ᱛᱷᱤᱭᱟᱹ ᱠᱮᱜᱼᱟ᱾ ᱥᱟᱥᱟᱝ ᱤᱡ ᱮ ᱛᱷᱤᱭᱟᱹ ᱠᱮᱜᱼᱟ, ᱯᱚᱨᱮ ᱦᱮᱸᱫᱮ ᱤᱡ ᱮ ᱧᱟᱢ ᱠᱮᱜᱼᱟ, ᱦᱮᱸᱫᱮ ᱤᱡ ᱯᱚᱨᱮ ᱟᱨᱦᱚᱸ ᱦᱮᱸᱫᱮ ᱤᱡ ᱜᱮ, ᱟᱨᱦᱚᱸ ᱦᱮᱸᱫᱮ, ᱟᱣᱩᱴ ᱜᱚᱫ ᱱᱟᱭ, ᱥᱟᱥᱟᱝ ᱤᱡ ᱮ ᱟᱣᱩᱴᱟ᱾ ᱪᱮ ᱦᱮᱸᱫᱮ ᱤᱡ ᱮ ᱟᱣᱩᱴ᱾ ᱟᱨ ᱛᱷᱤᱭᱟᱹ, ᱦᱮᱸᱫᱮ ᱤᱡ ᱮ ᱛᱷᱤᱭᱟᱹ ᱠᱮᱜᱼᱟ᱾ ᱥᱟᱥᱟᱝ ᱤᱡ ᱦᱚᱸᱭ ᱛᱷᱤᱭᱟᱹ ᱨᱩᱣᱟᱹᱲ ᱠᱮᱜᱼᱟ᱾ ᱚᱱᱠᱟ ᱜᱮ, ᱯᱤᱴᱟᱹᱣ ᱫᱚ ᱯᱤᱴᱟᱹᱣ ᱜᱮ᱾ ᱦᱮᱸᱫᱮ ᱤᱡ ᱮ ᱟᱨᱦᱚᱸᱭ ᱤᱭᱟᱹ ᱠᱮᱜᱼᱟ, ᱟᱨᱦᱚᱸ ᱦᱮᱸᱫᱮ ᱤᱡ ᱮ ᱧᱟᱢ ᱠᱮᱫᱮᱭᱟ᱾ ᱦᱮᱸᱫᱮ ᱤᱡ ᱜᱮ ᱧᱟᱢ ᱠᱮᱫᱮᱭᱟᱭ, ᱧᱟᱢ ᱠᱮᱫᱮᱭᱟᱭ ᱦᱮᱸᱫᱮ ᱤᱡ ᱜᱮ᱾ ᱦᱮᱸᱫᱮ ᱤᱡ ᱮ ᱧᱟᱢ ᱯᱚᱨᱮ ᱦᱮᱸᱫᱮ ᱦᱮᱴᱟ ᱯᱟᱨᱚᱢ ᱜᱚᱫ ᱮᱱᱟ᱾ ᱥᱟᱥᱟᱝ ᱤᱡ᱾ ᱦᱟᱯ ᱴᱟᱭᱤᱢ ᱜᱚᱫ ᱮᱱᱟ, ᱠᱷᱮᱞ ᱚᱵᱷᱚᱨ᱾